ᱨᱟᱡᱟ ᱨᱮᱱ ᱢᱤᱫᱴᱮᱱ ᱥᱤᱯᱟᱹᱦᱤ ᱫᱚ ᱡᱚᱛᱚ ᱠᱟᱛᱷᱟ ᱨᱮ ᱱᱚᱣᱟᱭ ᱢᱮᱱᱮᱫ ᱠᱟᱱ ᱛᱟᱦᱮᱸ ᱠᱟᱱᱟ ᱡᱮ, ᱨᱟᱡᱟ, ᱤᱥᱚᱨ ᱫᱚ ᱟᱵᱚ ᱞᱟᱹᱜᱤᱫ ᱡᱟᱦᱟᱱᱟᱜ ᱜᱮ ᱪᱤᱠᱟᱹᱭᱮᱫ, ᱚᱱᱟ ᱫᱚ ᱟᱵᱚ ᱞᱟᱹᱜᱤᱫ ᱵᱷᱟᱜᱮᱭᱟᱜ ᱜᱮ ᱦᱩᱭᱩᱜ ᱠᱟᱱᱟ᱾ ᱚᱱᱟ ᱤᱭᱟᱹᱛᱮ ᱟᱢ ᱡᱟᱦᱟᱱ ᱠᱟᱛᱷᱟ ᱨᱮᱭᱟᱜ ᱜᱮ ᱟᱞᱚᱢ ᱵᱷᱟᱵᱽᱱᱟᱜᱼᱟ᱾ ᱢᱤᱫ ᱫᱤᱱ ᱨᱟᱡᱟ ᱟᱨ ᱟᱡ ᱨᱮᱱ ᱥᱤᱯᱟᱹᱦᱤ ᱫᱚ ᱵᱤᱨ ᱛᱮ ᱥᱮᱸᱫᱽᱨᱟ ᱞᱟᱹᱜᱤᱫ ᱠᱤᱱ ᱪᱟᱞᱟᱣ ᱮᱱᱟ᱾ ᱢᱤᱫᱴᱮᱱ ᱡᱟᱱᱣᱟᱨ ᱥᱚᱸᱜᱮ ᱟᱹᱰᱤ ᱜᱷᱟᱹᱲᱤᱡ ᱞᱟᱹᱲᱦᱟᱹᱭ ᱛᱟᱭᱚᱢ ᱛᱮ ᱥᱤᱯᱟᱹᱦᱤ ᱫᱚ ᱩᱱᱤ ᱡᱟᱱᱣᱟᱨ ᱮ ᱜᱚᱡ ᱠᱮᱫᱮᱭᱟ᱾ ᱟᱨ ᱚᱱᱟ ᱞᱟᱹᱲᱦᱟᱹᱭ ᱚᱠᱛᱮ ᱨᱮ ᱨᱟᱡᱟᱣᱟᱜ ᱛᱤ ᱨᱮᱭᱟᱜ ᱢᱤᱫᱴᱮᱱ ᱠᱟᱹᱴᱩᱵ ᱫᱚ ᱠᱩᱴᱨᱟᱹᱭᱮᱱ ᱛᱟᱭᱟ᱾ ᱚᱱᱟ ᱤᱭᱟᱹᱛᱮ ᱨᱟᱡᱟ ᱫᱚ ᱟᱹᱰᱤ ᱟᱸᱴᱮ ᱵᱷᱟᱵᱽᱱᱟᱭᱮᱱᱟ᱾ ᱟᱨ ᱩᱱᱤ ᱫᱚ ᱟᱡ ᱨᱮᱱ ᱥᱤᱯᱟᱹᱦᱤ ᱢᱮᱛᱟᱫᱮᱭᱟ ᱡᱮ, ᱟᱢᱮᱢ ᱢᱮᱱᱮᱫ ᱠᱟᱱᱟ ᱤᱥᱚᱨ ᱫᱚ ᱡᱚᱛᱚᱣᱟᱜ ᱵᱷᱟᱜᱮᱭᱟᱜ ᱜᱮ ᱠᱟᱹᱢᱤᱭᱮᱫ ᱠᱟᱱᱟ, ᱛᱚᱵᱮ ᱤᱧᱟᱜ ᱠᱟᱹᱴᱩᱵ ᱫᱚ ᱪᱤᱠᱟ ᱞᱟᱹᱜᱤᱫ ᱠᱩᱴᱨᱟᱹᱭᱮᱱᱟ? ᱥᱤᱯᱟᱹᱦᱤ ᱫᱚ ᱩᱱᱤᱭᱮ ᱨᱚᱲ ᱨᱩᱣᱟᱹᱲ ᱟᱫᱮᱭᱟ, ᱨᱟᱡᱟ, ᱱᱤᱛ ᱦᱚᱸ ᱱᱚᱣᱟᱧ ᱢᱮᱛᱟᱢ ᱠᱟᱱᱟ, ᱤᱥᱚᱨ ᱫᱚ ᱪᱮᱫ ᱦᱚᱸ ᱵᱟᱭ ᱜᱟᱹᱞᱛᱤ ᱫᱟᱲᱮᱭᱟᱜᱼᱟ᱾ ᱱᱚᱣᱟ ᱟᱸᱡᱚᱢ ᱠᱟᱛᱮ ᱨᱟᱡᱟ ᱫᱚ ᱟᱹᱰᱤ ᱟᱸᱴ ᱛᱮᱭ ᱨᱟᱸᱜᱟᱣ ᱮᱱᱟ ᱟᱨ ᱟᱡ ᱨᱮᱱ ᱥᱤᱯᱟᱹᱦᱤ ᱡᱮᱞ ᱨᱮ ᱵᱷᱚᱨᱟᱣ ᱠᱟᱭ ᱞᱟᱹᱜᱤᱫ ᱮ ᱦᱩᱠᱩᱢ ᱠᱮᱫᱟ᱾ ᱡᱮᱞ ᱨᱮ ᱪᱟᱞᱟᱜ ᱡᱚᱠᱷᱮᱡ ᱦᱚᱸ ᱥᱤᱯᱟᱹᱦᱤ ᱫᱚ ᱦᱚᱦᱚ ᱠᱟᱛᱮ ᱢᱮᱛᱟᱫᱮᱭᱟ, ᱨᱟᱡᱟ, ᱤᱥᱚᱨ ᱫᱚᱭ ᱵᱷᱟᱜᱤ ᱜᱮᱭᱟ ᱟᱨ ᱡᱚᱛᱚᱣᱟᱜ ᱮ ᱡᱩᱛᱟ᱾ ᱛᱷᱚᱲᱟ ᱫᱤᱱ ᱛᱟᱭᱚᱢ ᱛᱮ ᱨᱟᱡᱟ ᱫᱚ ᱟᱨᱦᱚᱸ ᱦᱚᱲ ᱠᱚ ᱥᱚᱸᱜᱮ ᱛᱮ ᱵᱤᱨ ᱛᱮ ᱥᱮᱸᱫᱽᱨᱟ ᱞᱟᱹᱜᱤᱫ ᱛᱮ ᱪᱟᱞᱟᱣ ᱮᱱᱟ᱾ ᱟᱨ ᱚᱱᱟ ᱚᱠᱛᱮ ᱨᱮ ᱨᱟᱡᱟ ᱫᱚ ᱦᱚᱲ ᱠᱚᱠᱚ ᱥᱟᱵ ᱠᱮᱫᱮᱭᱟ ᱟᱨ ᱫᱟᱲᱮ ᱥᱟᱢᱟᱝ ᱮ ᱞᱟᱹᱜᱤᱫ ᱛᱮ ᱟᱠᱚ ᱥᱚᱸᱜᱮ ᱛᱮᱠᱚ ᱤᱫᱤ ᱠᱮᱫᱮᱭᱟ᱾ ᱫᱟᱲᱮ ᱥᱟᱢᱟᱝ ᱚᱠᱛᱮ ᱨᱮ ᱦᱚᱲ ᱠᱚᱫᱚ ᱨᱟᱡᱟ ᱠᱚ ᱧᱮᱞ ᱠᱮᱫᱮᱭᱟ ᱡᱮ ᱱᱩᱭᱟᱜ ᱛᱤ ᱨᱮᱭᱟᱜ ᱢᱤᱫᱴᱮᱡ ᱠᱟᱹᱴᱩᱵ ᱫᱚ ᱵᱟᱹᱱᱩᱜ ᱛᱟᱭᱟ᱾ ᱩᱱᱠᱩ ᱫᱚ ᱢᱤᱫᱴᱮᱱ ᱢᱚᱡᱽ ᱦᱚᱲ ᱫᱟᱲᱮ ᱨᱮᱭᱟᱜ ᱛᱟᱦᱮᱸ ᱠᱟᱱ ᱛᱟᱠᱚᱣᱟ᱾ ᱚᱱᱟ ᱤᱭᱟᱹᱛᱮ ᱩᱱᱠᱩ ᱫᱚ ᱨᱟᱡᱟ ᱠᱚ ᱟᱲᱟᱜ ᱠᱟᱫᱮᱭᱟ᱾ ᱚᱱᱟ ᱚᱠᱛᱮ ᱨᱮ ᱨᱟᱡᱟᱭ ᱵᱩᱡᱷᱟᱹᱣ ᱠᱮᱫᱟ ᱡᱮ ᱤᱥᱚᱨ ᱫᱚᱭ ᱵᱷᱟᱜᱤ ᱜᱮᱭᱟ᱾ ᱨᱟᱡᱟ ᱛᱟᱭᱚᱢ ᱛᱮ ᱟᱭᱟᱜ ᱢᱟᱦᱟᱞ ᱛᱮᱭ ᱨᱩᱣᱟᱹᱲ ᱪᱟᱞᱟᱣᱱᱟ ᱟᱨ ᱩᱱᱤ ᱥᱤᱯᱟᱹᱦᱤ ᱫᱚ ᱡᱮᱞ ᱠᱷᱚᱱᱮ ᱩᱰᱩᱠ ᱠᱮᱫᱮᱭᱟ᱾ ᱟᱨ ᱥᱤᱯᱟᱹᱦᱤ ᱢᱮᱛᱟᱫᱮᱭᱟ, ᱟᱢ ᱴᱷᱤᱠᱮᱢ ᱢᱮᱱᱮᱫ ᱠᱟᱱᱟ ᱡᱮ ᱤᱥᱚᱨ ᱵᱟᱵᱟ ᱫᱚᱭ ᱵᱷᱟᱜᱤ ᱜᱮᱭᱟ ᱟᱨ ᱵᱷᱟᱜᱤᱭᱟᱜ ᱜᱮᱭ ᱠᱟᱹᱢᱤᱭᱮᱫᱟ᱾ ᱥᱤᱯᱟᱹᱦᱤ ᱫᱚ ᱩᱱᱤᱭᱮ ᱨᱚᱲ ᱨᱩᱣᱟᱹᱲ ᱟᱫᱮᱭᱟ, ᱡᱩᱫᱤ ᱟᱢ ᱫᱚ ᱤᱧ ᱡᱮᱞ ᱨᱮ ᱵᱟᱢ ᱵᱷᱚᱨᱟᱣ ᱠᱟᱹᱧ ᱠᱷᱟᱱ, ᱩᱱᱠᱩ ᱦᱚᱲ ᱠᱚᱫᱚ ᱤᱧ ᱠᱚ ᱥᱟᱵ ᱠᱤᱧᱟᱹ ᱟᱨ ᱠᱚ ᱫᱟᱲᱮ ᱠᱤᱧᱟᱹ᱾ ᱟᱢ ᱫᱚ ᱤᱧ ᱡᱮᱞ ᱨᱮᱢ ᱵᱷᱚᱨᱟᱣ ᱠᱤᱫᱤᱧᱟ, ᱚᱱᱟ ᱤᱭᱟᱹᱛᱮ ᱤᱧ ᱛᱤᱦᱤᱧ ᱦᱟᱹᱵᱤᱡ ᱡᱤᱣᱮᱫ ᱜᱮ ᱢᱤᱱᱟᱹᱧᱟ᱾ ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱥᱟᱹᱨᱤᱜᱮ ᱤᱥᱚᱨ ᱫᱚᱭ ᱵᱷᱟᱜᱤ ᱜᱮᱭᱟ ᱟᱨ ᱩᱱᱤ ᱫᱚ ᱵᱷᱟᱜᱮᱭᱟᱜ ᱜᱮ ᱠᱟᱹᱢᱤᱭᱮᱫᱟ᱾ ᱥᱚᱱᱚᱛ ᱥᱚᱥᱛᱚᱨ ᱵᱟᱭᱵᱮᱞ ᱨᱮ ᱚᱞ ᱟᱠᱟᱱᱟ, ᱡᱟᱦᱟᱸᱭ ᱦᱚᱲ ᱠᱚ ᱤᱥᱚᱨ ᱥᱚᱸᱜᱮ ᱠᱚ ᱫᱩᱞᱟᱹᱲᱮᱫ ᱠᱟᱱᱟ, ᱩᱱᱠᱩ ᱦᱚᱲ ᱠᱚ ᱞᱟᱹᱜᱤᱫ ᱡᱚᱛᱚ ᱠᱟᱛᱷᱟ ᱵᱷᱟᱜᱮᱭᱟᱜ ᱜᱮ ᱦᱩᱭᱩᱜ ᱠᱟᱱᱟ᱾ ᱪᱮᱫ ᱟᱢᱮᱢ ᱯᱟᱹᱛᱭᱟᱹᱜ ᱠᱟᱱᱟ? ᱩᱱᱤ ᱨᱮ ᱯᱟᱹᱛᱭᱟᱹᱜ ᱠᱚ ᱞᱟᱹᱜᱤᱫ ᱫᱚ ᱥᱟᱱᱟᱢᱟᱜ ᱦᱩᱭ ᱫᱟᱲᱮᱭᱟᱜᱼᱟ, ᱵᱟᱝ ᱜᱮᱠᱚ ᱟᱸᱥ ᱪᱷᱩᱴᱟᱹᱜᱼᱟ᱾